ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱡᱮᱱᱫᱨᱚᱱᱟᱛᱷ ᱦᱮᱢᱵᱨᱚᱢ ᱜᱚᱢᱠᱮᱭᱟᱜ ᱚᱞ ᱛᱨᱩᱛᱤ ᱠᱟᱹᱦᱱᱤ ᱢᱚᱞᱚᱝ ᱚᱞ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱛᱨᱩᱛᱤ ᱠᱟᱹᱦᱱᱤ ᱢᱚᱞᱚᱝ ᱚᱞ᱾ ᱱᱤᱢᱜᱷᱩᱴᱩ ᱟᱛᱳ ᱨᱮᱱ ᱥᱤᱞᱤ ᱢᱟᱹᱭ 8 ᱠᱮᱞᱟᱥ ᱨᱮ ᱚᱞᱚᱜ ᱠᱟᱱᱟ᱾ ᱧᱮᱞ ᱡᱚᱝ ᱛᱮ ᱪᱚᱨᱚᱠ ᱜᱮᱛᱮ ᱱᱟᱣᱟ ᱯᱮᱲᱟ ᱠᱚ ᱞᱟᱜᱟᱣ ᱮᱱᱟ᱾ ᱯᱳᱭᱞᱳ ᱫᱚᱠᱚ ᱢᱮᱱ ᱞᱮᱫᱟ, ᱦᱩᱰᱤᱧ ᱜᱮᱭᱟᱭ, ᱵᱟᱝ ᱠᱚ ᱜᱚᱝᱮᱭᱟ᱾ ᱛᱟᱭᱚᱢ ᱛᱮ ᱟᱡ ᱨᱮᱱ ᱟᱭᱳ ᱵᱟᱵᱟ ᱠᱤᱱ ᱩᱭᱦᱟᱹᱨ ᱵᱟᱲᱟ ᱠᱮᱫᱟ, ᱪᱟᱹᱠᱨᱤ ᱡᱟᱶᱟᱭ ᱟᱲᱟᱜ ᱜᱤᱰᱤ ᱠᱟᱭ ᱦᱚᱸ ᱵᱟᱝ ᱡᱩᱛᱩᱜᱼᱟ᱾ ᱯᱟᱞᱮᱱ ᱦᱟᱯᱮᱱ ᱫᱤᱱ ᱪᱟᱹᱠᱨᱤ ᱡᱟᱶᱟᱭ ᱵᱟᱝ ᱠᱚ ᱧᱟᱢᱚᱜ᱾ ᱟᱫᱚ ᱯᱮᱲᱟ ᱠᱚ ᱨᱮᱵᱮᱱ ᱮᱱᱟ᱾ ᱥᱤᱞᱤ ᱢᱟᱹᱭ ᱠᱚ ᱜᱚᱝ ᱠᱮᱫᱮᱭᱟ ᱵᱟᱹᱨᱩᱰᱤ ᱞᱚᱵᱟᱱ ᱴᱷᱮᱱ᱾ ᱥᱤᱞᱤ ᱢᱟᱹᱭᱟᱜ ᱚᱞᱚᱜ ᱡᱤᱭᱚᱱ ᱰᱩᱜᱤᱭᱮᱱᱟ᱾ ᱵᱟᱯᱞᱟ ᱛᱟᱭᱚᱢ ᱛᱟᱭᱚᱢ ᱜᱮ ᱞᱚᱵᱟᱱ ᱟᱨ ᱥᱤᱞᱤ ᱪᱟᱞᱟᱣ ᱮᱱᱟ ᱠᱤᱱ ᱞᱚᱵᱟᱱᱟᱜ ᱠᱳᱞᱠᱟᱛᱟ ᱨᱮᱱᱟᱜ ᱵᱷᱟᱲᱟ ᱚᱲᱟᱜ ᱛᱮ᱾ ᱥᱤᱞᱤ ᱫᱚ ᱫᱟᱠᱟ ᱩᱛᱩ ᱤᱥᱤᱱ ᱵᱟᱥᱟᱝ ᱫᱚ ᱵᱟᱭ ᱵᱟᱰᱟᱭᱟ᱾ ᱱᱚᱝᱠᱟ ᱠᱟᱛᱮ 2-3 ᱪᱟᱸᱫᱚ ᱯᱟᱨᱚᱢᱮᱱᱟ᱾ ᱱᱚᱛᱮ ᱞᱚᱵᱟᱱᱟᱜ ᱫᱚ ᱞᱟᱦᱟ ᱫᱤᱱ ᱠᱷᱚᱱ ᱜᱮ ᱠᱳᱞᱠᱟᱛᱟ ᱵᱟᱡᱟᱨ ᱨᱮᱱ ᱟᱨ ᱢᱤᱫ ᱠᱩᱲᱤ ᱥᱟᱶ ᱫᱩᱞᱟᱹᱲ ᱥᱟᱹᱜᱟᱹᱭ ᱛᱟᱦᱮᱸ ᱠᱟᱱ ᱛᱟᱭᱟ᱾ ᱪᱤᱠᱟᱹᱛᱮ ᱪᱚᱝ ᱩᱱᱤ ᱠᱩᱲᱤ ᱞᱚᱵᱟᱱᱟᱜ ᱵᱟᱯᱞᱟ ᱠᱷᱚᱵᱚᱨᱮ ᱧᱟᱢ ᱠᱮᱫᱟ᱾ ᱞᱚᱵᱟᱱ ᱥᱟᱶ ᱧᱟᱯᱟᱢ ᱠᱟᱛᱮ ᱢᱮᱛᱟᱫᱮᱭᱟᱭ, "ᱤᱧ ᱦᱚᱸ ᱵᱟᱯᱞᱟᱧ ᱦᱩᱭᱩᱜ ᱛᱟᱢᱟ, ᱵᱟᱝᱠᱷᱟᱱ ᱞᱟᱝ ᱠᱮᱥ ᱟᱢᱟ᱾ ᱟᱨ ᱡᱩᱫᱤ ᱠᱮᱥ ᱨᱮ ᱟᱢ ᱜᱮᱢ ᱡᱤᱛᱠᱟᱹᱨᱚᱜᱼᱟ, ᱛᱚᱵᱮ ᱠᱷᱟᱱ ᱵᱟᱰᱟᱭ ᱠᱟᱜ ᱢᱮ, ᱵᱟᱧᱪᱟᱣ ᱫᱚ ᱵᱟᱝ ᱞᱟᱝ ᱫᱚᱦᱚ ᱢᱮᱭᱟ᱾" ᱩᱱᱤ ᱠᱩᱲᱤᱭᱟᱜ ᱫᱷᱚᱢᱠᱟᱣ ᱛᱮ ᱞᱚᱵᱟᱱᱮ ᱪᱚᱢᱠᱟᱣ ᱮᱱᱟ᱾ ᱟᱫᱚ ᱠᱳᱨᱴ ᱨᱮ ᱵᱟᱯᱞᱟ ᱠᱮᱫᱮᱭᱟ᱾ ᱤᱱᱟᱹ ᱛᱟᱭᱚᱢ ᱠᱷᱚᱱ ᱦᱤᱨᱳ ᱢᱤᱭᱟ ᱫᱤᱱ ᱠᱤᱱ ᱠᱷᱟᱹᱯᱟᱹᱨᱤᱜᱼᱟ᱾ ᱵᱮᱪᱟᱨᱟ ᱥᱤᱞᱤ ᱵᱟᱭ ᱫᱟᱲᱮᱜᱼᱟ᱾ ᱵᱟᱝ ᱢᱚᱪᱟᱛᱮ, ᱵᱟᱝ ᱛᱟᱯᱟᱢ ᱛᱮ ᱢᱤᱫ ᱫᱤᱱ ᱢᱟ ᱞᱚᱵᱟᱱ ᱵᱟᱝ ᱛᱟᱦᱮᱸ ᱨᱮ ᱱᱟᱰᱨᱤ ᱨᱮᱭ ᱞᱤᱸᱵᱚᱫ ᱦᱚᱪᱚ ᱞᱮᱱᱟ ᱪᱷᱩᱴᱠᱤ ᱴᱷᱮᱱ᱾ ᱟᱫᱚ ᱛᱤᱱ ᱫᱤᱱ ᱦᱤᱨᱚᱢ ᱛᱮᱫ ᱟᱜ ᱜᱚᱧᱡᱚᱱᱮ ᱥᱟᱦᱟᱣᱟ? ᱟᱭᱳ ᱵᱟᱵᱟ ᱚᱲᱟᱜ ᱛᱮ ᱦᱮᱡ ᱮᱱᱟ᱾ ᱵᱟᱨᱥᱤᱧ ᱜᱟᱱ ᱛᱟᱭᱚᱢ ᱡᱤᱣᱤ ᱞᱟᱲᱮᱡ ᱵᱟᱲᱟ ᱠᱟᱛᱮ ᱥᱤᱞᱤ ᱨᱮᱱ ᱟᱯᱟᱵᱟᱨᱮ ᱥᱤᱞᱤ ᱫᱚᱠᱚ ᱤᱫᱤ ᱨᱩᱣᱟᱹᱲ ᱦᱚᱴᱚ ᱠᱟᱭᱟ ᱢᱮᱱᱛᱮ ᱡᱟᱶᱟᱭ ᱚᱲᱟᱜ ᱛᱮ᱾ ᱵᱟᱝ, ᱥᱤᱞᱤ ᱢᱟᱹᱭ ᱟᱫᱚ ᱵᱟᱭ ᱨᱩᱣᱟᱹᱲᱟ ᱡᱟᱶᱟᱭ ᱚᱲᱟᱜ ᱛᱮ᱾ ᱮᱛᱠᱟ ᱥᱤᱠᱤᱲ ᱠᱷᱟᱱᱮ ᱥᱟᱦᱟᱣ ᱠᱮᱭᱟ, ᱢᱮᱱᱠᱷᱟᱱ ᱦᱤᱨᱚᱢ ᱥᱤᱠᱤᱲ ᱫᱚ ᱥᱟᱦᱟᱣ ᱟᱭ ᱪᱤᱠᱟᱹᱛᱮ? ᱥᱤᱞᱤ ᱢᱟᱹᱭ ᱢᱮᱫ ᱫᱟᱜ ᱡᱚᱫ ᱡᱚᱫ ᱛᱮᱭ ᱢᱮᱱ ᱮᱫᱟ, ᱪᱟᱸᱫᱚ ᱵᱚᱸᱜᱟ ᱡᱟᱹᱱᱤᱡ ᱤᱧᱟᱹᱜ ᱢᱚᱞᱚᱝ ᱨᱮᱫᱚ ᱱᱚᱝᱠᱟ ᱜᱮᱭ ᱚᱞ ᱠᱟᱣᱫᱤᱧᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱨᱟᱡᱮᱱᱫᱨᱚᱱᱟᱛᱷ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱢᱚᱞᱚᱝ ᱚᱞ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾